ᱞᱮᱱᱟ ᱜᱮ ᱵᱮᱥ ᱵᱩᱡᱷᱟᱹᱜᱼᱟ᱾ ᱦᱳᱭ᱾ ᱦᱟᱯ ᱦᱟᱯ ᱥᱩᱴ ᱫᱚ ᱵᱮᱥ, ᱚᱱᱟ ᱯᱷᱤᱞ ᱵᱟᱭ ᱦᱤᱡᱩᱜᱼᱟ᱾ ᱵᱟᱥ᱾ ᱠᱚᱢᱯᱞᱤᱴ ᱥᱤᱱ ᱛᱮ ᱠᱚᱢᱯᱞᱤᱴ ᱰᱟᱭᱞᱚᱜ ᱯᱩᱨᱟᱹᱣ ᱞᱮᱱᱟ ᱜᱮ ᱢᱤᱫᱴᱤᱡ ᱨᱤᱭᱮᱞ ᱢᱟᱱᱮ ᱯᱷᱤᱞᱤᱝᱥ ᱦᱤᱡᱩᱜᱼᱟ᱾ ᱯᱮᱛᱷᱮᱴᱤᱠ᱾ ᱟᱨ ᱦᱟᱯᱤ ᱥᱤᱱ ᱫᱚ ᱡᱮᱛᱮ ᱫᱷᱟᱣ ᱠᱚᱴ ᱨᱮᱦᱚᱸ ᱪᱮᱫ ᱦᱚᱸ ᱵᱟᱝ᱾ ᱦᱮᱸ, ᱵᱟᱝ, ᱵᱟᱭ ᱮᱠᱴᱤᱝ ᱵᱟᱲᱟ ᱟᱠᱟᱫᱟ, ᱨᱳᱢᱟᱱᱴᱤᱠ ᱠᱚᱨᱮ᱾ ᱥᱩᱵᱩ ᱫᱟ ᱥᱟᱞᱟᱜ ᱢᱟ ᱠᱚᱨᱟᱣ ᱟᱠᱟᱫ ᱜᱮᱭᱟ, ᱪᱟᱞᱟᱜᱼᱟ ᱥᱮ? ᱟᱨ ᱪᱮᱫ ᱮᱢ ᱦᱚᱦᱚᱣᱟᱫᱤᱧᱟ? ᱵᱷᱩᱠᱟᱹ ᱜᱮ ᱧᱟᱯᱟᱢ ᱞᱟᱹᱜᱤᱫ ᱱᱚᱰᱮᱢ ᱦᱚᱦᱚᱣᱟᱫᱤᱧᱟ? ᱤᱧ ᱟᱭᱳ ᱵᱟᱵᱟ ᱮᱴᱟᱜ ᱨᱮᱱ ᱵᱟᱯᱞᱟ ᱠᱤᱱ ᱴᱷᱟᱹᱣᱠᱟᱹ ᱟᱠᱟᱫᱼᱟ᱾ ᱪᱮᱫ ᱠᱟᱛᱷᱟᱢ ᱞᱟᱹᱭᱮᱫᱼᱟ ᱱᱚᱣᱟ ᱫᱚ? ᱤᱧ ᱫᱚ ᱟᱨ ᱮᱴᱟᱜ ᱦᱚᱲᱟᱜ ᱛᱤ ᱛᱮ ᱥᱟᱠᱚᱢ ᱥᱤᱸᱫᱩᱨ ᱵᱟᱝ ᱦᱚᱨᱚᱜ ᱥᱟᱱᱟᱧ ᱠᱟᱱᱟ᱾ ᱤᱧ ᱫᱚ ᱟᱢ ᱜᱮ ᱤᱫᱤᱧ ᱢᱮ᱾ ᱤᱧ ᱫᱚ ᱟᱨ ᱚᱠᱟ ᱨᱮᱦᱚᱸ ᱡᱟᱶᱟᱭ ᱫᱚ ᱵᱟᱹᱧ ᱡᱟᱶᱟᱭᱚᱜᱼᱟ᱾ ᱪᱮᱫ ᱠᱷᱟᱹᱛᱤᱨ ᱟᱢᱮᱢ ᱨᱟᱜᱮᱜᱼᱟ? ᱟᱨ ᱚᱠᱚᱭ ᱪᱮᱫ ᱮ ᱢᱮᱛᱟᱜ ᱢᱮᱭᱟ? ᱚᱠᱚᱭ ᱪᱮᱫ ᱮ ᱢᱮᱱ ᱟᱠᱟᱫ ᱢᱮᱭᱟ? ᱤᱧ ᱞᱟᱹᱭᱟᱹᱧ ᱢᱮ ᱵᱮᱥ ᱪᱚᱨᱚᱠ᱾ ᱦᱮᱸ, ᱦᱮᱸ, ᱜᱟᱱᱚᱜᱼᱟ᱾ ହେଲା? ତମେ ଥରେ ତାକୁ ଡେମୋ କରିକି ଦେଖେଇ ଦିଅ ନା ଟାଟା ସାଙ୍ଗରେ, ହେଲା କି? ସେ ଦେଖୁ ଟିକେ, ସେ ଫିଲ୍ଡର ମାନେ ମୋର ବାହାଘର ଠିକ୍ ହେଇଯାଇଛି, ମୋ ବାପା ମା ଜବରଦସ୍ତି ବାହା କରିଦେଉଛନ୍ତି, ଆଉ ମୁଁ କିନ୍ତୁ ତୋତେ ଛାଡ଼ିକି ରହିପାରିବିନି। ମାନେ ସେଇଭଳିଆ ରାଗର ତାକୁ କହୁଥିବ ଯେ ମୁଁ କିନ୍ତୁ ତୋତେ ଛାଡ଼ିକି ରହିପାରିବିନି, କାନ୍ଦି କାନ୍ଦି ଗୋଡ଼ ତଳେ ପଡ଼ିବି, ବହୁତ ଷ୍ଟାଇଲ। ଡାଇଲଗ ଟାକୁ ଯେତେବେଳେ ପର୍ଯ୍ୟନ୍ତ ଫିଲ୍ ହେଇନଥିବ ନା, ଆକ୍ଟିଂ ବାହାରିବନି। ବାହାରିବନି ବା, ସେ ସେଇ କଥା ଗୋଟେ ଘୋଷିଛି। ᱡᱩᱫᱤ ᱥᱟᱢᱱᱟ ᱵᱟᱞᱟ ᱠᱚᱲᱟ ᱮᱠᱴᱤᱝ ᱟᱡ ᱛᱮᱜᱮ ᱟᱢᱟᱜ ᱤᱢᱳᱥᱚᱱᱟᱞ ᱥᱮ ᱥᱮᱠᱮᱱᱰ ᱵᱟᱞᱟ ᱥᱟᱢᱱᱟ ᱵᱟᱞᱟ ᱵᱟᱦᱟᱨᱤ ଆସିଯିବ। ସେଇ ସେମ୍ ଜିନିଷ ହିଁ, ଯଦି ଯେତେ ପର୍ଯ୍ୟନ୍ତ ଡାଇଲଗ ଫିଲ୍ ଆସିନି, ସେତେ ପର୍ଯ୍ୟନ୍ତ ᱤᱧᱟᱹᱜ ᱞᱟᱭᱤᱯᱷ ᱨᱮᱧ ᱧᱮᱞ ᱟᱠᱟᱫ᱾ ᱵᱟᱝ, ᱠᱚᱲᱟ ᱜᱮ ᱮᱠᱴᱤᱝ᱾ ᱱᱚᱣᱟ ᱥᱤᱪᱩᱭᱮᱥᱚᱱ ᱰᱷᱮᱨ ᱫᱚ ᱟᱞᱚᱵᱤᱱ ᱨᱚᱲᱟ ᱥᱮ, ᱞᱚᱜᱚᱱ ᱞᱚᱜᱚᱱ ᱟᱲᱟᱜ ᱦᱟᱛ ᱯᱮ᱾ ᱠᱩᱲᱤᱢ ᱵᱟᱹᱜᱤᱭᱟᱭ ᱠᱟᱱᱟ, ᱦᱮᱸ᱾ ᱟᱢ ᱚᱲᱟᱜ ᱨᱮ ᱚᱱᱠᱟ ᱜᱮᱠᱚ ᱯᱷᱳᱨᱥᱮᱫ ᱢᱮ ᱮᱴᱟᱜ ᱠᱩᱲᱤ ᱴᱷᱮᱱ᱾ ᱢᱟᱱᱮ ᱟᱡᱟᱜ ᱤᱭᱟᱹ ᱜᱮ᱾ ᱦᱚᱸ, ᱢᱟ᱾ ᱴᱟᱴᱟ᱾ ᱨᱟᱱᱤ, ᱴᱟᱴᱟ ᱮᱠᱴᱤᱝ᱾ ᱦᱤᱡᱩᱜ ᱢᱮ᱾ ᱢᱚᱱᱟ ᱦᱤᱡᱩᱜ ᱢᱮ, ᱱᱚᱛᱮ ᱦᱤᱡᱩᱜ ᱢᱮ᱾ ᱦᱳᱭ, ᱢᱚᱱᱟ ᱦᱤᱡᱩᱜ ᱢᱮ᱾ ᱨᱟᱱᱤ ᱛᱤᱸᱜᱩ ᱢᱮ᱾ ᱦᱮᱸ᱾ ᱱᱚᱣᱟ, ᱚᱱᱟ ᱜᱮ, ᱟᱡ ᱠᱚ ᱡᱟᱶᱟᱭ ᱠᱟᱱᱟ᱾ ᱢᱟᱱᱮ, ᱟᱞᱚᱢ ᱵᱟᱹᱜᱤᱭᱟᱹᱧᱟ ᱜᱚ, ᱦᱮᱞᱟ᱾ ᱚᱱᱟ ᱵᱟᱠᱷᱟᱡ ᱫᱚ ᱟᱢ ᱮᱴᱟᱜ ᱠᱩᱲᱤ ᱥᱟᱞᱟᱜ ᱠᱚ ᱵᱟᱯᱞᱟ᱾ ᱟᱢ ᱫᱚ ᱦᱟᱯᱮ, ᱴᱟᱴᱟ, ᱟᱢ ᱱᱚᱝᱠᱟ ᱰᱟᱭᱞᱚᱜᱽ ᱢᱮ, ᱨᱟᱱᱤ, ᱤᱧᱟᱹᱜ ᱵᱟᱯᱞᱟ ᱫᱚ ᱴᱷᱟᱹᱣᱠᱟᱹ ᱦᱩᱭ ᱠᱟᱱᱟ᱾ ᱜᱟᱯᱟ, ᱢᱟᱱᱮ, ᱜᱟᱯᱟ ᱠᱷᱟᱱ ᱜᱮ ᱤᱧ ᱟᱨ ᱢᱤᱫ ᱦᱚᱲᱟᱜ ᱢᱚᱞᱚᱝ ᱨᱮ, ᱢᱟᱱᱮ, ᱫᱷᱩᱲᱤ ᱥᱤᱸᱫᱩᱨ ᱟᱨ ᱢᱟᱱᱮ, ᱥᱟᱠᱚᱢᱤᱧ ᱦᱚᱨᱚᱜ ᱟᱭᱟ᱾ ᱛᱮᱦᱮᱧ ᱠᱷᱚᱱ ᱟᱞᱟᱝᱟᱜ ᱥᱟᱹᱜᱟᱹᱭ ᱫᱚ ᱱᱚᱰᱮ ᱜᱮ ᱛᱚᱯᱟᱜ ᱦᱚᱪᱚᱣᱟᱱ᱾ ᱟᱢ ᱦᱚᱸ ᱟᱞᱚᱢ ᱩᱭᱦᱟᱹᱨᱤᱧᱟ ᱥᱮ ᱤᱧ ᱦᱚᱸ ᱟᱞᱚᱢ᱾ ᱦᱮᱸ, ᱯᱩᱨᱟᱹ ᱨᱟᱜ ᱨᱟᱜ ᱛᱮ ᱞᱟᱹᱭᱟᱭ ᱢᱮ᱾ ᱠᱤᱱᱛᱩ ᱟᱢ ᱫᱚ ᱟᱡ ᱜᱮᱢ ᱠᱩᱥᱤᱭᱟᱭ ᱠᱟᱱᱟ᱾ ᱦᱳᱭ᱾ ᱟᱨ ᱢᱤᱫ ᱦᱚᱲ ᱫᱚ ᱯᱷᱮᱢᱤᱞᱤ ᱵᱟᱫᱽᱫᱷᱚ ᱛᱮ ᱢᱤᱫᱴᱟᱝ ᱵᱟᱯᱞᱟ᱾ ᱦᱮᱸ, ᱵᱟᱥ, ᱪᱚᱞᱚ᱾ ᱦᱩᱭᱩᱜᱼᱟ? ᱦᱮᱸ᱾ ᱨᱮᱰᱤ? ᱦᱮᱸ᱾ ᱴᱟᱴᱟ ᱨᱮᱰᱤ, ᱦᱮᱸ? ᱪᱚᱞᱚ, ᱮᱠᱥᱚᱱ᱾ କେଚ୍ ଦିଅ ରାନୀ। ତୁମେ କେଚ୍ ଦେବ, ସେ ଡାଇଲଗ ପ୍ରେଜେଣ୍ଟ କରିବ। ᱟᱡ ᱞᱮᱠᱟ ᱠᱮᱪ ᱮᱢᱟᱭ ᱢᱮ᱾ ᱨᱮᱰᱤ? ᱪᱮᱫ ᱠᱷᱟᱹᱛᱤᱨ ᱟᱢ ᱧᱟᱯᱟᱢ ᱮᱢ ᱢᱮᱛᱟᱭ ᱠᱟᱱᱟ? ᱨᱮᱰᱤ? ᱨᱟᱱᱤ ᱨᱮᱰᱤ? ᱴᱟᱴᱟ ᱨᱮᱰᱤ? ᱪᱚᱞᱚ, ᱮᱠᱥᱚᱱ᱾ ᱟᱢ ᱪᱮᱫ ᱠᱷᱟᱹᱛᱤᱨ ᱱᱚᱰᱮᱢ ᱦᱚᱦᱚ ᱟᱹᱫᱤᱧ ᱫᱚ? ᱤᱧ ᱵᱟᱢ ᱵᱟᱰᱟᱭᱟ, ᱤᱧᱟᱹᱜ ᱵᱟᱯᱞᱟ ᱫᱚ ᱟᱨ ᱢᱤᱫ ᱴᱷᱮᱱ ᱠᱚ ᱴᱷᱤᱠ ᱟᱠᱟᱫᱼᱟ᱾ ᱟᱢ ᱵᱟᱰᱟᱭ ᱜᱮᱭᱟᱢ ᱤᱧ ᱛᱤᱱᱟᱹᱜ ᱵᱮᱥ ᱤᱧ ᱧᱟᱢᱮᱫ ᱢᱮᱭᱟ ᱢᱮᱱᱛᱮ᱾ ᱤᱧ ᱫᱚ ᱟᱢ ᱴᱷᱮᱱ ᱜᱮ ᱟᱨ ᱡᱟᱦᱟᱸ ᱨᱮᱫᱚ ᱵᱟᱹᱧ ᱵᱟᱯᱞᱟ ᱫᱟᱲᱮᱭᱟᱜᱼᱟ᱾ ᱜᱟᱯᱟ ᱠᱷᱟᱱ ᱜᱮ ᱟᱨ ᱢᱤᱫ ᱦᱚᱲᱟᱜ ᱢᱚᱞᱚᱝ ᱨᱮ ᱥᱤᱸᱫᱩᱨ ᱤᱧ᱾ ᱤᱧ ᱫᱚ ᱟᱢ ᱴᱷᱮᱱ ᱠᱟᱛᱮ ᱟᱨ ᱚᱠᱚᱭ ᱴᱷᱮᱱ ᱦᱚᱸ ᱚᱠᱚᱭᱟᱜ ᱢᱚᱞᱚᱝ ᱨᱮ ᱥᱤᱸᱫᱩᱨ ᱵᱟᱹᱧ ᱞᱟᱜᱟᱣ ᱫᱟᱲᱮᱭᱟᱜᱼᱟ᱾ ᱪᱚᱞᱚ, ᱤᱧ ᱥᱟᱞᱟᱜ ᱛᱮᱦᱮᱧ ᱜᱮ ᱪᱚᱞᱚ ᱟᱢ ᱫᱚ᱾ ᱤᱧ ᱫᱚ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱟᱢ ᱢᱮᱱ ᱠᱟᱱᱟ ᱢᱟ᱾ ᱟᱨ ᱫᱚᱦᱲᱟ᱾ ସାବଧାନ ହେଇକି କହନି ପୁରା। ମାନେ କଣ କଣ ଦରକାର? ତୋ ବୟଫ୍ରେଣ୍ଡ ଟା ପାଖରେ ଅଛି, କଣ କେମିତି ତୋ ବଡି ଲାଙ୍ଗୁଏଜ? ᱦᱚᱲᱢᱚ ᱫᱚ ᱟᱲᱟᱜ ᱜᱤᱰᱤ ᱠᱟᱜ ᱛᱟᱢ ᱯᱩᱨᱟᱹ ᱱᱚᱣᱟ ᱫᱚ᱾ ᱛᱤᱸᱜᱩᱱ ᱵᱤᱱ ᱥᱮ᱾ ᱴᱟᱴᱟ, ᱵᱟᱝ, ᱛᱤᱸᱜᱩ, ᱛᱤᱸᱜᱩ᱾ ᱴᱟᱴᱟ, ଏଠି ତୁ ମୁହଁ କର, ସାମ୍ନା ସାମ୍ନି ରୁହ, ସାମ୍ନା ସାମ୍ନି ରୁହ। ଏଠି ଥା, ସେଠି କୁହ। ଆମେ ସମସ୍ତେ ମୁହଁର ଏକ୍ସପ୍ରେସନଟା ଦେଖିପାରିବା, କୋଉ ଇଏ ଡାଇଲଗଟା ସହିତ। ᱟᱹᱵᱤᱱ ᱪᱮᱫ ᱵᱤᱱ ᱨᱚᱯᱚᱲ ᱠᱟᱱᱟ? ᱪᱚᱞᱚ᱾ ᱨᱮᱰᱤ? ᱟᱨᱮ, ᱪᱮᱫ ᱠᱟᱛᱷᱟ? ᱚᱠᱚᱭ ᱮᱢ ᱦᱚᱦᱚ ᱟᱹᱫᱤᱧ ᱫᱚ? ᱤᱧᱟᱹᱜ ᱫᱚ ᱟᱨ ᱢᱤᱫ ᱦᱚᱲ ପୁରା ଘୁଷୁଛ, ଘୁଷୁଛ ଖାଲି। ତୋ ମାଇଣ୍ଡର ହିଁ ନାହିଁ ସିଚୁଏସନ, କଣ ଆମେ କହୁଛେ ତୋ ମାଇଣ୍ଡରେ ନାହିଁ, ଖାଲି ଘୁଷୁଛ। ᱛᱟᱦᱞᱮ ᱢᱤᱫ ᱫᱷᱟᱣ ᱵᱟᱞᱮ ᱧᱮᱞ ᱴᱷᱤᱠᱟᱹᱭᱮᱫ ᱛᱟᱵᱮᱱᱟ, ᱟᱹᱵᱤᱱᱟᱜ ᱪᱮᱫ ᱤᱭᱟᱹ ᱨᱤᱭᱮᱠᱥᱚᱱ ᱠᱚ ᱵᱟᱝ ᱪᱮᱫ? ᱜᱷᱩᱥᱤᱵᱚᱱᱤ᱾ ᱟᱢᱟᱜ ᱪᱮᱫ ᱜᱮᱢ ᱩᱭᱦᱟᱹᱨᱟ, ᱚᱱᱟ ᱜᱮ ᱞᱟᱹᱭ ᱢᱮ᱾ ᱦᱳᱭ᱾ ᱟᱞᱮᱭᱟᱜ ᱫᱚ ᱱᱚᱰᱮ ᱫᱚ ᱫᱚᱨᱠᱟᱨ ᱛᱟᱞᱮ ᱟᱢ ᱯᱮᱛᱷᱮᱴᱤᱠ ᱮᱢ ᱠᱚᱨᱟᱣ ᱫᱟᱲᱮᱭᱟᱜ ᱠᱟᱱᱟ ᱥᱮ ᱵᱟᱝᱟ᱾ ᱦᱳᱭ᱾ ᱤᱢᱳᱥᱚᱱ ᱛᱮᱫ ᱮᱢ ᱟᱹᱜᱩ ᱫᱟᱲᱮᱭᱟᱜ ᱤᱢᱳᱥᱚᱱ ᱛᱮᱫ᱾ ᱱᱚᱣᱟ ᱫᱚᱞᱮ ᱠᱟᱹᱴᱤ ᱠᱮᱫ ᱛᱟᱢᱟ᱾ ᱯᱷᱮᱥᱤᱭᱟᱞ ᱮᱠᱥᱯᱨᱮᱥᱚᱱ ᱟᱨ ᱦᱩᱭᱩᱜ ᱠᱟᱱᱟ ᱰᱟᱭᱞᱚᱜ ᱨᱮᱱᱟᱜ ᱤᱢᱳᱥᱚᱱ᱾ ᱵᱟᱥ᱾ ᱤᱱᱟᱹ ᱵᱟᱨᱭᱟ ᱫᱚ᱾ ᱤᱱᱟᱹᱜᱮ᱾ ᱦᱮᱸ᱾ ᱥᱟᱱᱛᱟᱲ ᱫᱚ ᱚᱱᱟ ᱜᱮ᱾ ᱨᱮᱰᱤ? ᱪᱚᱞᱚ, ᱡᱚᱦᱟᱨ, ᱡᱚᱦᱟᱨ᱾ ᱮᱠᱥᱚᱱ᱾ ᱟᱨᱮ, ᱪᱮᱫ ᱠᱟᱛᱷᱟ? ᱩᱠᱤᱞ ᱮᱢ ᱦᱚᱦᱚ ᱧᱟᱯᱟᱢᱚᱜ ᱞᱟᱹᱜᱤᱫ? ᱤᱧᱟᱹᱜ ᱫᱚ ᱟᱨ ᱢᱤᱫᱴᱟᱝ᱾ ଏଇ ଡାଇଲଗଟା ମୁଁ ମୋ ଜୀବନରେ କେବେ ଆକ୍ଟିଂ କରିନାହିଁ। ଏଇଠି 10 ପ୍ରକାର କରିକି ତାକୁ ଦେଖେଇଦେବି, 10 ଷ୍ଟାଇଲ, ସେ ପାଥେଟିକର 10ଟା ଷ୍ଟାଇଲ। ତାକୁ ଥରେ ପିଟିକି କହୁଥିବି, ଥରେ ତାକୁ କାନ୍ଦି କାନ୍ଦି ତା ସାର୍ଟ ଚିରିକି ଗୋଡ଼ ତଳେ ପଡ଼ିକି କହୁଥିବି, ଥରେ ତା ହାତ ଧରିକି କାନ୍ଦିବି, ବହୁତ ପ୍ରକାର ମୁଁ କରିଦେବି। ଡାଇଲଗ ସାଙ୍ଗରେ ବଢିଲା। ବୁଝିଲ? କିନ୍ତୁ ଗୋଟେ ପ୍ରକାର କରିପାରୁନ ତମେ ଆକ୍ଟିଂ କରୁଛ। କେତେ ଷ୍ଟାଇଲ ମୁଁ କହିବା ତମ ଫ୍ରିଲି। ᱟᱢ ᱪᱮᱫ ᱜᱮ ᱢᱮᱥᱮ, ᱰᱟᱭᱞᱚᱜ ᱠᱤᱪᱷᱩ ᱱᱟᱦᱤ ᱟᱹᱰᱤ᱾ ᱥᱤᱪᱩᱭᱮᱥᱚᱱ ᱟᱢᱟᱜ ᱵᱟᱯᱞᱟ ᱠᱚ ᱴᱷᱤᱠ ᱜᱮᱭᱟ, ᱟᱢ ᱞᱚᱵᱟᱨ ᱮᱢ ᱞᱟᱹᱭᱟᱭ ᱠᱟᱱᱟ ᱚᱱᱟ ᱠᱟᱛᱷᱟ᱾ ᱯᱷᱟᱨᱪᱟ ᱱᱤᱱᱟᱹ ᱵᱟᱨᱭᱟ ᱠᱟᱛᱷᱟ ᱜᱮ ᱱᱚᱰᱮ᱾ ᱟᱨ ᱪᱮᱫ ᱴᱳᱴᱟᱞ ᱟᱞᱚᱢ ᱞᱟᱸᱫᱟᱭᱟ᱾ ᱴᱟᱴᱟ ᱡᱚᱦᱟᱨ᱾ ᱪᱚᱞᱚ, ᱮᱠᱥᱚᱱ᱾ ᱪᱮᱫ ᱠᱟᱛᱷᱟ? ᱟᱹᱰᱤ ᱦᱩᱠᱟᱹ ᱜᱮᱢ ᱦᱚᱦᱚ ᱟᱹᱫᱤᱧᱟ? ᱤᱧᱟᱹᱜ ᱫᱚ ᱟᱨ ᱢᱤᱫᱴᱷᱮᱱ ᱵᱟᱯᱞᱟ ᱠᱚ ᱴᱷᱟᱹᱣᱠᱟᱹ ᱟᱠᱟᱫ ᱟᱹᱱᱤᱡ᱾ ᱤᱧ ᱫᱚ ᱟᱨ ᱢᱤᱫ ᱦᱚᱲᱟᱜ ᱛᱤ ᱛᱮ ᱥᱟᱠᱚᱢ ᱥᱤᱸᱫᱩᱨᱤᱧ ᱦᱚᱨᱚᱜ ᱞᱟᱹᱜᱤᱫ᱾ ᱟᱹᱛᱩ ᱨᱮᱦᱚᱸ ᱤᱧ ᱰᱟᱹᱱᱤ ᱢᱮᱱᱛᱮ ᱠᱚ ᱫᱩᱥᱤᱧ ᱠᱟᱱᱟ᱾ ᱤᱧ ᱟᱭᱳ ᱵᱟᱵᱟ ᱦᱚᱨ ᱨᱮ ᱵᱚᱦᱚᱜ ᱛᱩᱞ ᱠᱟᱛᱮ ᱵᱟᱹᱠᱤᱱ ᱛᱟᱲᱟᱢ ᱫᱟᱲᱮᱭᱟᱜᱼᱟ᱾ ᱚᱱᱟ ᱠᱷᱟᱹᱛᱤᱨ ᱤᱧ ᱴᱷᱤᱠ ᱢᱮᱱᱟᱜ ᱜᱮᱭᱟ᱾ ᱞᱟᱥᱴ ᱰᱟᱭᱞᱚᱜ ᱠᱟᱱᱟ᱾ ᱚᱱᱟ ᱠᱷᱟᱹᱛᱤᱨ ᱤᱧ ᱫᱚᱠᱤᱱ ᱡᱟᱶᱟᱭ ᱜᱤᱰᱤ ᱠᱟᱹᱧ ᱠᱟᱱᱟ᱾ ᱮᱴᱟ ᱞᱟᱥᱴ ᱛᱤᱞ᱾ ᱢᱟᱱᱮ ᱢᱟᱱᱮ ᱪᱮᱫ ᱦᱤᱡᱩᱜ ᱠᱟᱱᱟ ᱵᱟᱲᱟᱭ ᱵᱤᱱ ᱥᱮ? ᱢᱟᱱᱮ ᱞᱤᱯᱥᱤᱝ, ᱢᱟᱱᱮ ᱞᱤᱯᱥᱤᱝ ᱥᱟᱞᱟᱜ ᱛᱮ ᱟᱹᱵᱤᱱᱟᱜ ᱥᱢᱟᱭᱤᱞ ᱦᱤᱡᱩᱜ ᱠᱟᱱᱟ᱾ ᱟᱹᱵᱤᱱ ᱚᱱᱟ ᱪᱮᱫ ᱞᱮᱠᱟ ᱛᱮᱵᱤᱱ ᱩᱫᱟᱥᱟ, ᱢᱟᱱᱮ ᱚᱱᱟ ᱰᱟᱭᱞᱚᱜ ᱞᱟᱹᱭ ᱥᱟᱞᱟᱜ ᱛᱮ ᱥᱢᱟᱭᱤᱞ ᱛᱮᱫ ᱫᱚ ᱟᱞᱚ ᱦᱤᱡᱩᱜ ᱢᱟ, ᱱᱚᱣᱟ ᱫᱚ ᱯᱩᱨᱟᱹ ᱨᱟᱜ ᱥᱤᱱ ᱛᱟᱢ᱾ ᱢᱟᱱᱮ ᱯᱮᱛᱷᱮᱴᱤᱠ ᱥᱤᱱ ᱠᱟᱱᱟ᱾ ᱦᱳᱭ᱾ ᱛᱚ ᱟᱹᱵᱤᱱᱟᱜ ᱯᱷᱮᱥ ᱨᱮᱱᱟᱜ ᱨᱚᱲ ᱨᱚᱯᱚᱲ, ᱮᱠᱥᱯᱨᱮᱥᱚᱱ ᱡᱷᱚᱛᱚ ᱢᱟᱱᱮ ᱢᱚᱡᱟ ᱥᱤᱱ ᱴᱟᱭᱤᱯ ᱦᱤᱡᱩᱜ ᱠᱟᱱᱟ, ᱢᱟᱱᱮ ᱠᱚᱢᱮᱰᱤ ᱥᱤᱱ ᱴᱟᱭᱤᱯ, ᱢᱟᱱᱮ ᱞᱟᱸᱫᱟᱭᱮᱫ ᱟᱹᱵᱤᱱ ᱤᱱᱠᱟᱹ᱾